ᱥᱟᱱᱟᱢ ᱠᱚ ᱡᱚᱦᱟᱨ᱾ ᱱᱤᱛᱚᱜ ᱵᱚᱱ ᱧᱮᱞᱮᱫᱼᱟ ᱡᱟᱦᱟᱸ ᱞᱮᱠᱟ ᱥᱤᱫᱷᱟᱹ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱨᱟᱭᱨᱚᱝᱯᱩᱨ ᱵᱟᱡᱟᱨ ᱨᱮᱱᱟᱜ ᱢᱮᱱᱫᱚ ᱢᱩᱲᱩᱫ ᱛᱟᱞᱢᱟ ᱟᱥᱮᱠᱟ ᱨᱮ᱾ ᱟᱨ ᱛᱮᱦᱮᱧ ᱱᱚᱣᱟ ᱟᱥᱮᱠᱟ ᱨᱮ ᱥᱤᱫᱷᱟᱹ ᱵᱚᱱ ᱥᱮᱴᱮᱨ ᱞᱮᱱ ᱛᱟᱦᱮᱸᱫ᱾ ᱦᱤᱡᱩᱜ ᱠᱟᱱ ᱦᱚᱲ ᱞᱮᱠᱷᱟ ᱫᱟᱨᱟᱭ ᱛᱮ ᱟᱭᱢᱟ ᱴᱚᱴᱷᱟ ᱨᱮ ᱛᱮᱦᱮᱧ ᱯᱷᱟᱥᱟᱨ ᱯᱷᱩᱥᱩᱨ ᱨᱮᱱᱟᱜ ᱠᱟᱛᱷᱟ ᱟᱸᱡᱚᱢᱚᱜ ᱠᱟᱱᱟ, ᱥᱮ ᱢᱤᱫᱩᱱ ᱢᱤᱪᱷᱤᱞ ᱦᱚᱸ ᱢᱤᱫ ᱢᱤᱫ ᱡᱟᱭᱜᱟ ᱨᱮ ᱱᱚᱝᱠᱟᱱᱟᱜ ᱟᱹᱛᱩ ᱫᱤᱥᱚᱢ ᱠᱚᱨᱮ ᱥᱟᱯᱲᱟᱣ ᱧᱮᱞᱚᱜᱚᱜ ᱠᱟᱱᱟ᱾ ᱱᱚᱣᱟ ᱠᱚ ᱵᱟᱨᱮ ᱛᱮᱵᱚᱱ ᱨᱚᱯᱚᱲᱟ᱾ ᱟᱨ ᱡᱟᱦᱟᱸ ᱞᱮᱠᱟ ᱥᱩᱨ ᱫᱤᱱ ᱨᱮ ᱱᱚᱣᱟ ᱚᱱᱞᱟᱭᱤᱱ ᱛᱟᱞᱟᱛᱮ, ᱢᱮᱱᱫᱚ ᱡᱟᱦᱟᱸᱭ ᱱᱤᱡᱚᱥᱥᱚ ᱯᱳᱨᱴᱟᱞ ᱨᱮᱦᱚᱸ ᱨᱮᱡᱤᱥᱴᱨᱮᱥᱚᱱ ᱨᱮᱱᱟᱜ ᱠᱟᱹᱢᱤ ᱦᱚᱨᱟ ᱪᱟᱞᱟᱜ ᱠᱟᱱᱟ, ᱥᱚᱨᱠᱟᱨ ᱯᱟᱦᱴᱟ ᱥᱮᱱ ᱠᱷᱚᱱ ᱱᱚᱝᱠᱟᱱᱟᱜ ᱥᱩᱵᱤᱫᱷᱟ ᱦᱚᱸᱭ ᱫᱚᱦᱚ ᱟᱠᱟᱫᱟ᱾ ᱟᱨ ᱴᱷᱤᱠ ᱩᱲᱤᱥᱥᱟ ᱨᱮᱱᱟᱜ ᱱᱚᱣᱟ ᱯᱨᱚᱵᱷᱟᱵᱽ ᱧᱮᱞ ᱛᱮᱜᱮ ᱥᱤᱫᱷᱟᱹ ᱢᱩᱲᱩᱫ ᱛᱟᱞᱢᱟ ᱟᱥᱮᱠᱟ ᱨᱮᱵᱚᱱ ᱥᱮᱴᱮᱨ ᱞᱮᱱ ᱛᱟᱦᱮᱸᱫ᱾ ᱟᱨ ᱱᱚᱰᱮ ᱟᱵᱚ ᱯᱟᱨᱥᱮᱛ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱴᱷᱮᱱ ᱠᱷᱟᱴᱚ ᱠᱟᱛᱷᱟ ᱵᱚᱱ ᱵᱟᱲᱟᱭᱟ᱾ ᱱᱤᱛᱚᱜᱟᱜ ᱥᱮᱱᱥᱟᱥ ᱤᱫᱤ ᱠᱟᱛᱮ ᱟᱹᱫᱤᱵᱟᱹᱥᱤ ᱠᱚ ᱚᱠᱟ ᱞᱮᱠᱟ ᱢᱩᱦᱤᱢ ᱨᱮ ᱢᱮᱱᱟᱜ ᱟᱠᱟᱫ ᱠᱚᱣᱟ ᱟᱨ ᱥᱮᱱᱥᱟᱥ ᱵᱟᱨᱮᱛᱮ ᱠᱷᱟᱴᱚ ᱠᱟᱛᱷᱟ ᱠᱤᱱ ᱫᱚᱦᱚᱭᱟ᱾ ᱪᱮᱫ ᱵᱚᱱ ᱚᱞᱟ ᱫᱷᱚᱨᱚᱢ ᱪᱮᱛᱟᱱ ᱨᱮ ᱟᱭᱢᱟ ᱦᱚᱲᱟᱜ ᱮᱴᱠᱮᱴᱚᱬᱮ ᱪᱮ ᱟᱭᱢᱟ ᱦᱚᱲᱟᱜ ᱠᱩᱠᱞᱤ ᱦᱚᱸ ᱡᱟᱱᱟᱢᱚᱜ ᱠᱟᱱᱟ᱾ ᱜᱚᱢᱠᱮ ᱡᱚᱦᱟᱨ᱾ ᱡᱚᱦᱟᱨ ᱜᱮ᱾ ᱠᱷᱟᱴᱚ ᱛᱮ ᱥᱟᱱᱟᱢ ᱧᱮᱧᱮᱞᱤᱭᱟᱹ ᱠᱚ ᱟᱹᱵᱤᱱᱟᱜ ᱩᱯᱨᱩᱢ ᱵᱤᱱ ᱞᱟᱹᱭ ᱟᱠᱚᱣᱟ᱾ ᱟᱹᱞᱤᱧ ᱢᱚᱱᱳᱨᱚᱧᱡᱚᱱ ᱢᱩᱨᱢᱩ, ᱯᱟᱨᱥᱮᱛ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱩᱲᱩᱫ ᱛᱟᱞᱢᱟ, ᱨᱟᱭᱨᱚᱝᱯᱩᱨ᱾ ᱟᱨ ᱱᱤᱛᱚᱜᱟᱜ ᱚᱠᱛᱚ ᱨᱮ ᱱᱚᱣᱟ ᱫᱷᱚᱨᱚᱢ ᱤᱫᱤ ᱠᱟᱛᱮ ᱟᱭᱢᱟ ᱡᱟᱭᱜᱟ ᱨᱮ ᱪᱚᱨᱪᱟ ᱨᱮᱱᱟᱜ ᱦᱚᱸ ᱧᱮᱞᱚᱜ ᱠᱟᱱᱟ, ᱥᱳᱥᱟᱞ ᱢᱤᱰᱤᱭᱟ ᱨᱮ ᱟᱭᱢᱟ ᱦᱚᱲ ᱠᱚ ᱱᱚᱣᱟ ᱠᱟᱛᱷᱟ ᱠᱚᱠᱚ ᱪᱟᱨᱪᱟᱭᱮᱫᱟ᱾ ᱪᱮᱫ ᱞᱮᱠᱟ ᱱᱚᱣᱟ ᱫᱷᱚᱨᱚᱢ ᱪᱮᱫ ᱵᱚᱱ ᱚᱞᱟ ᱪᱮᱫ ᱵᱟᱝᱟ, ᱱᱚᱣᱟ ᱠᱚ ᱤᱫᱤ ᱠᱟᱛᱮ ᱟᱹᱰᱤ ᱜᱟᱱ ᱦᱚᱲ ᱠᱚᱱᱯᱷᱤᱭᱩᱡᱽ ᱨᱮ ᱢᱮᱱᱟᱜ ᱟᱠᱟᱫ ᱠᱚᱣᱟ᱾ ᱱᱤᱛᱚᱜ ᱦᱟᱸᱜ ᱱᱚᱜᱼᱚᱭ ᱦᱚᱲ ᱞᱮᱠᱷᱟ ᱮᱦᱚᱵᱚᱜ ᱞᱟᱹᱜᱤᱫ, ᱛᱚ ᱱᱚᱣᱟ ᱨᱮ ᱟᱹᱰᱤ ᱡᱳᱨ ᱜᱮ ᱟᱵᱚ ᱥᱮᱪᱮᱫ ᱞᱟᱹᱠᱛᱤ ᱠᱟᱱᱟ᱾ ᱡᱟᱦᱟᱸ ᱡᱮ ᱟᱵᱚ ᱥᱟᱱᱟᱢ ᱢᱟᱹᱡᱷᱤ ᱦᱚᱯᱚᱱ ᱠᱚᱴᱷᱮᱱ ᱟᱹᱞᱤᱧᱟᱜ ᱱᱤᱱᱟᱹᱜ ᱢᱤᱫᱴᱤᱡ ᱟᱨᱫᱟᱥ ᱛᱟᱦᱮᱱᱟ, ᱡᱟᱦᱟᱸ ᱜᱮ ᱟᱵᱚ ᱢᱮᱱᱟᱜ ᱵᱚᱱ ᱟᱹᱫᱤᱵᱟᱹᱥᱤ, ᱡᱚᱛᱚ ᱜᱮ ᱟᱵᱚ ᱫᱚ ᱦᱟᱸᱜ ᱫᱷᱚᱨᱚᱢ ᱨᱮᱫᱚ ᱡᱮᱦᱮᱛᱩ ᱚᱱᱟ ᱢᱟ ᱠᱳᱰ ᱡᱟᱦᱟᱸ ᱧᱟᱢ ᱟᱠᱟᱱᱟ ᱢᱟᱲᱟᱝ, ᱡᱟᱦᱟᱸᱭ ᱡᱟᱦᱟᱸ ᱫᱷᱚᱨᱚᱢ ᱠᱚᱠᱚ ᱧᱟᱢ ᱟᱠᱟᱫᱼᱟ, ᱩᱱᱠᱩ ᱢᱟ ᱦᱟᱸᱜ ᱠᱚ ᱢᱤᱢᱤᱫᱴᱤᱡ ᱠᱳᱰ ᱛᱟᱦᱮᱱᱟ᱾ ᱛᱚ ᱟᱵᱚ ᱫᱚ ᱥᱟᱨᱱᱟ ᱢᱮᱱᱛᱮ ᱜᱮ ᱚᱞ ᱢᱟ, ᱚᱱᱟ ᱡᱟᱦᱟᱸ ᱟᱫᱟᱨᱥ ᱨᱮ ᱛᱟᱦᱮᱱᱟ᱾ ᱟᱨ ᱚᱱᱟ ᱱᱤᱛᱚᱜ ᱢᱟ ᱦᱟᱸᱜ ᱦᱟᱣᱥᱤᱝ ᱞᱤᱥᱴᱤᱝ ᱪᱟᱹᱞᱩᱜᱼᱟ, ᱡᱟᱦᱟᱸ ᱢᱮᱱᱟᱜᱼᱟ, ᱚᱲᱟᱜ ᱚᱲᱟᱜ ᱦᱟᱸᱜ ᱠᱚ ᱪᱟᱞᱟᱜᱼᱟ, ᱪᱟᱞᱟᱣ ᱠᱟᱛᱮ ᱮᱦᱚᱵ ᱚᱱᱟ ᱪᱟᱹᱞᱩᱜᱼᱟ᱾ ᱚᱱᱟ ᱛᱟᱭᱚᱢ ᱦᱟᱸᱜ ᱡᱚᱠᱷᱚᱱ ᱦᱚᱲ ᱞᱮᱠᱷᱟ ᱮᱦᱚᱵᱚᱜᱼᱟ, ᱩᱱ ᱡᱚᱦᱚᱜ ᱫᱚ ᱡᱟᱦᱟᱸ ᱜᱮ ᱩᱱᱠᱩ ᱚᱯᱷᱤᱥᱚᱨ ᱠᱚ ᱦᱟᱸᱜ, ᱡᱟᱦᱟᱸᱭ ᱮᱱᱩᱢᱟᱨᱮᱴᱚᱨ ᱠᱚ ᱦᱟᱸᱜ ᱠᱚ ᱢᱮᱱᱟᱜ ᱠᱚᱣᱟ, ᱩᱱᱠᱩ ᱦᱟᱸᱜ ᱠᱚ ᱦᱤᱡᱩᱜᱼᱟ ᱟᱹᱛᱩ ᱨᱮ᱾ ᱟᱫᱚ ᱱᱚᱣᱟ ᱜᱮ ᱦᱟᱸᱜ ᱢᱟᱹᱡᱷᱤ ᱵᱟᱵᱟ ᱠᱚᱴᱷᱮᱱ ᱦᱚᱸ ᱟᱨᱫᱟᱥ ᱛᱟᱦᱮᱱᱟ, ᱡᱮᱢᱚᱱ ᱩᱱᱠᱩ ᱥᱟᱶ ᱱᱟᱯᱟᱭ ᱥᱟᱺᱦᱤᱡ ᱜᱟᱞᱢᱟᱨᱟᱣ ᱢᱤᱫ ᱠᱟᱛᱮ ᱡᱮ ᱵᱟᱝᱟ, ᱟᱞᱮ ᱫᱚ ᱟᱞᱮᱭᱟᱜ ᱫᱷᱚᱨᱚᱢ ᱨᱮᱫᱚ ᱥᱟᱨᱱᱟ ᱜᱮ ᱠᱷᱚᱫᱟᱭ ᱯᱮ ᱢᱮᱱᱛᱮ ᱚᱱᱟ ᱫᱚ ᱟᱠᱚ ᱠᱚ ᱢᱮᱛᱟ ᱠᱚᱣᱟ᱾ ᱟᱨ ᱡᱚᱛᱚ ᱦᱚᱲ ᱜᱮ ᱱᱚᱣᱟ ᱨᱮ ᱟᱵᱚ ᱜᱚᱲᱚ ᱥᱚᱦᱚᱫ ᱵᱚ ᱮᱢᱟ ᱠᱤᱱᱟ, ᱢᱟᱹᱡᱷᱤ ᱵᱟᱵᱟ ᱛᱟᱹᱠᱤᱱ ᱦᱚᱸ, ᱟᱨ ᱥᱟᱶᱛᱮ ᱟᱵᱚ ᱦᱚᱸ ᱱᱤᱡᱮ ᱛᱮᱦᱚᱸ ᱵᱟᱲᱟᱭ ᱠᱟᱜ ᱢᱟ ᱡᱮᱢᱚᱱ ᱟᱵᱚ ᱡᱚᱠᱷᱚᱱ ᱦᱚᱲ ᱞᱮᱠᱷᱟ ᱦᱩᱭᱩᱜᱼᱟ, ᱟᱨ ᱱᱤᱛᱚᱜ ᱡᱟᱦᱟᱸ ᱞᱮᱠᱟ ᱪᱟᱹᱞᱩ ᱟᱠᱟᱱᱟ ᱦᱟᱸᱜ, ᱚᱱᱟ ᱠᱚ ᱢᱮᱱᱮᱜᱼᱟ ᱥᱚᱜᱚᱬᱚᱱᱟ ᱦᱚᱸ, ᱱᱤᱡᱮ ᱛᱮᱦᱚᱸ ᱵᱤᱱ ᱮᱢ ᱫᱟᱲᱮᱭᱟᱜᱼᱟ ᱟᱹᱵᱤᱱᱟᱜ ᱡᱟᱦᱟᱸ ᱥᱟᱱᱟᱢ ᱤᱱᱯᱷᱚᱨᱢᱮᱥᱚᱱ᱾ ᱛᱚ ᱚᱱᱟ ᱦᱤᱥᱟᱹᱵ ᱛᱮ ᱱᱤᱡᱮ ᱛᱮᱦᱚᱸ ᱟᱵᱚ ᱫᱚ ᱚᱱᱟ ᱡᱚᱠᱷᱚᱱ ᱚᱱᱟ ᱫᱷᱚᱨᱚᱢ ᱚᱞ ᱨᱮᱱᱟᱝ ᱥᱚᱢᱚᱭ ᱛᱟᱠ ᱥᱮᱴᱮᱨᱚᱜᱼᱟ, ᱚᱱᱟ ᱡᱚᱛᱚ ᱟᱵᱚ ᱥᱟᱨᱱᱟ ᱫᱷᱚᱨᱚᱢ ᱢᱮᱱᱛᱮ ᱜᱮᱵᱚ ᱚᱞ ᱢᱟ᱾ ᱟᱭᱢᱟ ᱦᱚᱲ ᱠᱚᱱᱯᱷᱤᱭᱩᱡᱽ ᱱᱚᱣᱟ ᱦᱚᱸᱠᱚ ᱵᱩᱡᱷᱟᱹᱣᱮᱫᱼᱟ, ᱡᱟᱦᱟᱸ ᱞᱮᱠᱟ ᱳᱭᱮᱥᱴ ᱵᱮᱝᱜᱚᱞ ᱨᱮ ᱢᱮᱱᱟᱜ ᱟᱠᱟᱫ, ᱱᱚᱰᱮ ᱥᱟᱹᱨᱤ ᱫᱷᱚᱨᱚᱢ ᱦᱚᱸᱠᱚ ᱢᱮᱱ ᱮᱫᱟ᱾ ᱟᱨ ᱱᱚᱣᱟ ᱠᱚᱦᱚᱸ ᱥᱳᱥᱟᱞ ᱢᱤᱰᱤᱭᱟ ᱪᱟᱨᱪᱟ ᱛᱮ ᱦᱤᱡᱩᱜᱚᱜ ᱠᱟᱱᱟ᱾ ᱛᱮᱦᱮᱧ ᱡᱟᱦᱟᱸ ᱟᱥᱮᱠᱟ ᱢᱩᱬᱩᱫ ᱛᱟᱞᱢᱟ, ᱱᱚᱰᱮ ᱠᱷᱚᱱ ᱜᱮ ᱛᱮᱦᱮᱧ ᱜᱩᱨᱩ ᱜᱚᱢᱠᱮ ᱛᱤᱠᱤᱱᱟᱜ ᱟᱥᱮᱠᱟ ᱠᱤᱱ ᱵᱮᱱᱟᱣ ᱠᱮᱜᱼᱟ ᱟᱨ ᱱᱚᱣᱟ ᱠᱷᱚᱱ ᱜᱮ ᱪᱟᱸᱜᱟ ᱟᱭᱢᱟ ᱡᱟᱭᱜᱟ ᱨᱮ ᱪᱟᱸᱜᱟᱭᱮᱱᱟ᱾ ᱮᱱᱠᱷᱟᱱ ᱱᱤᱛᱚᱜ ᱟᱭᱢᱟ ᱴᱚᱴᱷᱟ ᱨᱮ ᱩᱱᱠᱩ ᱠᱚᱣᱟᱜ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱟᱠᱟᱫ ᱠᱚᱣᱟ ᱳᱭᱮᱥᱴ ᱵᱮᱝᱜᱚᱞ ᱨᱮ, ᱩᱱᱠᱩ ᱠᱚᱣᱟᱜ ᱢᱚᱪᱟ ᱠᱷᱚᱱ ᱥᱟᱹᱨᱤ ᱫᱷᱚᱨᱚᱢ ᱦᱚᱸ ᱪᱟᱨᱪᱟ ᱟᱸᱡᱚᱢᱚᱜᱼᱟ ᱟᱥᱮᱠᱟ ᱯᱟᱦᱴᱟ ᱥᱮᱱ ᱠᱷᱚᱱ᱾ ᱦᱚᱸ, ᱚᱱᱟ ᱫᱚ ᱦᱟᱸᱜ ᱡᱮ ᱡᱟᱦᱟᱨ ᱢᱚᱛᱚ ᱠᱟᱱᱟ, ᱵᱟᱠᱷᱟᱱ ᱫᱚ ᱧᱮᱞ ᱞᱮᱠᱷᱟᱱ ᱟᱵᱚ ᱱᱚᱣᱟ ᱡᱟᱦᱟᱸ ᱜᱩᱨᱩ ᱜᱚᱢᱠᱮ ᱛᱤᱠᱤᱱ, ᱡᱟᱦᱟᱸ ᱟᱵᱚ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱚᱠᱷᱚᱱ ᱱᱚᱣᱟ ᱥᱮᱢᱞᱮᱫ ᱵᱮᱱᱟᱣ ᱢᱟᱲᱟᱝ ᱠᱷᱚᱱ ᱦᱚᱸ ᱟᱵᱚ ᱥᱚᱢᱟᱡᱽ ᱨᱮᱱᱟᱜ ᱡᱟᱦᱟᱸ ᱪᱟᱨᱪᱟ ᱠᱤᱱ ᱜᱚᱴᱟ ᱜᱚᱨᱟᱢ ᱜᱚᱨᱟᱢ ᱫᱟᱬᱟ ᱠᱟᱛᱮ ᱠᱤᱱ ᱠᱚᱨᱟᱣᱮᱫ ᱛᱟᱦᱮᱸᱱ, ᱟᱠᱚ ᱡᱟᱦᱟᱸ ᱜᱮ ᱩᱱ ᱡᱚᱦᱚᱜ ᱜᱚᱢᱠᱮ ᱡᱚᱭᱯᱟᱞ ᱥᱤᱝ ᱢᱩᱱᱰᱟ ᱛᱮᱠᱚ ᱦᱚᱸ ᱱᱚᱣᱟ ᱟᱹᱠᱤᱱᱟᱜ ᱛᱩᱞᱩᱡ ᱠᱚ ᱛᱟᱦᱮᱸ ᱠᱟᱱᱟ᱾ ᱟᱨᱦᱚᱸ ᱟᱭᱢᱟ ᱜᱚᱢᱠᱮ ᱠᱚᱠᱚ ᱛᱟᱦᱮᱸ ᱠᱟᱱᱟ, ᱡᱚᱛᱚ ᱜᱮ ᱡᱮ ᱯᱟᱹᱦᱤᱞ ᱠᱷᱚᱱ ᱜᱮ ᱟᱵᱚ ᱟᱹᱜᱤᱞ ᱦᱟᱯᱲᱟᱢ ᱠᱷᱚᱱ ᱜᱮ ᱟᱵᱚ ᱡᱚᱠᱷᱚᱱ ᱥᱟᱨᱡᱚᱢ ᱵᱤᱨ ᱨᱮ ᱢᱮᱱ ᱞᱮᱠᱷᱟᱱ ᱟᱵᱚ ᱫᱚᱵᱚ ᱵᱚᱸᱜᱟ ᱵᱩᱨᱩᱜ ᱠᱟᱱᱟ, ᱜᱚᱨᱟᱢ ᱨᱤᱱ ᱡᱟᱦᱮᱨ ᱟᱭᱳ ᱛᱤᱠᱤᱱᱟᱜ ᱟᱥᱨᱟ ᱨᱮᱵᱚ ᱛᱟᱦᱮᱱ ᱠᱟᱱᱟ᱾ ᱩᱱ ᱡᱚᱦᱚᱜ ᱠᱷᱚᱱ ᱜᱮ ᱟᱵᱚ ᱫᱚ ᱱᱚᱣᱟ ᱫᱚ ᱦᱟᱸᱜ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱢᱮᱱᱛᱮ ᱜᱮ ᱟᱠᱚ ᱫᱚᱠᱚ ᱵᱟᱭᱱᱟ ᱟᱠᱟᱫᱼᱟ ᱯᱟᱹᱦᱤᱞ ᱟᱹᱜᱤᱞ ᱦᱟᱯᱲᱟᱢ ᱠᱷᱚᱱ ᱜᱮ᱾ ᱟᱫᱚ ᱚᱱᱟ ᱫᱚ ᱱᱤᱛᱚᱜ ᱟᱵᱚ ᱢᱟ ᱱᱟᱱᱟ ᱦᱩᱱᱟᱹᱨ ᱜᱩᱨᱩ ᱵᱚ ᱚᱰᱚᱠᱚᱜ ᱠᱟᱱᱟ, ᱱᱚᱜᱼᱚ ᱱᱚᱣᱟ ᱠᱚᱜᱮ ᱦᱟᱸᱜ ᱵᱟᱹᱲᱤᱡᱚᱜ ᱠᱟᱱᱟ᱾ ᱟᱫᱚ ᱚᱱᱟ ᱦᱤᱥᱟᱹᱵ ᱛᱮ ᱱᱚᱣᱟ ᱫᱚ ᱟᱵᱚ ᱫᱚ ᱢᱚᱱ ᱛᱮ ᱦᱚᱲ ᱫᱚ ᱟᱞᱚ ᱵᱚ ᱵᱷᱮᱱᱟ ᱠᱚᱢᱟ᱾ ᱟᱵᱚ ᱟᱹᱫᱤᱵᱟᱹᱥᱤ ᱡᱟᱦᱟᱸ ᱜᱮ ᱢᱮᱱᱟᱜ ᱵᱚᱱ, ᱟᱵᱚ ᱫᱚ ᱟᱵᱚᱣᱟᱜ ᱫᱷᱚᱨᱚᱢ ᱫᱚ, ᱟᱵᱚ ᱫᱚ ᱥᱟᱪᱟᱨᱦᱮᱫ ᱵᱚᱸᱜᱟ ᱵᱩᱨᱩ ᱦᱚᱲ ᱠᱟᱱᱟ ᱵᱚ᱾ ᱚᱱᱟ ᱦᱤᱥᱟᱹᱵ ᱛᱮ ᱟᱵᱚᱣᱟᱜ ᱫᱷᱚᱨᱚᱢ ᱫᱚ ᱥᱟᱨᱱᱟ ᱜᱮ ᱠᱷᱚᱫᱟ ᱦᱚᱪᱚᱭ ᱢᱟ ᱟᱨ ᱥᱟᱨᱱᱟ ᱜᱮ ᱚᱞ ᱢᱟ᱾ ᱱᱚᱣᱟ ᱜᱮ ᱟᱹᱰᱤ ᱢᱟᱨᱟᱝ ᱥᱟᱹᱨᱤ ᱠᱟᱛᱷᱟ ᱠᱟᱱᱟ᱾ ᱦᱚᱲ ᱠᱚ ᱯᱟᱪᱮ ᱱᱤᱛᱚᱜ ᱫᱷᱟᱹᱨᱤᱡ ᱡᱟᱦᱟᱸ ᱛᱤᱱᱟᱹᱜ ᱧᱮᱧᱮᱞᱤᱭᱟᱹ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱪᱮ ᱟᱭᱢᱟ ᱴᱚᱴᱷᱟ ᱨᱮ ᱢᱮᱱᱟᱜ ᱟᱠᱟᱫ ᱠᱚ ᱦᱚᱲ ᱵᱟᱝ ᱠᱚ ᱴᱷᱤᱠᱟᱹ ᱫᱟᱲᱮᱭᱟᱜ ᱠᱟᱱᱟ, ᱥᱟᱨᱱᱟ ᱚᱠᱟ ᱠᱷᱚᱱ ᱥᱤᱨᱡᱚᱱ ᱮᱱᱟ, ᱱᱚᱣᱟ ᱠᱚ ᱵᱟᱨᱮᱛᱮ ᱯᱟᱞᱮᱫ ᱟᱠᱚ ᱴᱷᱮᱱ ᱠᱟᱛᱷᱟ ᱯᱟᱞᱮ ᱵᱟᱝ ᱥᱮᱴᱮᱨᱚᱜ ᱠᱟᱱᱟ᱾ ᱚᱠᱟ ᱠᱷᱚᱱ ᱥᱤᱨᱡᱚᱱ ᱮᱱᱟ, ᱠᱷᱟᱴᱚ ᱛᱮ ᱥᱟᱱᱟᱢ ᱧᱮᱧᱮᱞᱤᱭᱟᱹ ᱠᱚᱧ ᱵᱟᱲᱟᱭ ᱦᱚᱪᱚ ᱠᱚᱣᱟ ᱠᱷᱟᱴᱚ ᱠᱟᱛᱷᱟ ᱛᱮ, ᱡᱮ ᱥᱟᱨᱱᱟ ᱥᱚᱵᱫᱚ ᱡᱟᱦᱟᱸ ᱦᱮᱡ ᱮᱱᱟ, ᱚᱠᱟ ᱠᱷᱚᱱ ᱦᱮᱡ ᱮᱱᱟ ᱟᱨ ᱪᱮᱫᱟᱜ ᱱᱤᱛᱚᱜ ᱫᱷᱟᱹᱨᱤᱡ ᱛᱮ ᱟᱵᱚ ᱥᱟᱨᱱᱟ ᱚᱞ ᱞᱟᱹᱜᱤᱫ ᱵᱚᱱ ᱨᱤᱠᱟᱹᱭᱮᱫᱼᱟ, ᱪᱮ ᱟᱵᱚ ᱠᱚᱦᱚᱸ ᱪᱮᱫᱟᱜ ᱱᱚᱣᱟ ᱜᱩᱨᱩ ᱜᱚᱢᱠᱮ ᱛᱤᱠᱤᱱᱟᱜ ᱩᱭᱦᱟᱹᱨ ᱪᱮᱫ ᱠᱷᱟᱹᱛᱤᱨ ᱱᱚᱣᱟ ᱥᱟᱨᱱᱟ ᱜᱮᱠᱤᱱ ᱧᱩᱛᱩᱢ ᱠᱮᱫᱟ? ᱱᱚᱣᱟ ᱫᱚ ᱢᱮᱱ ᱞᱮᱠᱷᱟᱱ ᱟᱹᱰᱤ ᱞᱮᱠᱟᱱᱟᱜ ᱤᱭᱟᱹ ᱫᱚ ᱵᱟᱝ ᱠᱟᱱᱟ᱾ ᱢᱤᱫᱴᱤᱡ ᱟᱵᱚ ᱡᱟᱦᱟᱸ ᱦᱤᱞᱳᱜ ᱠᱷᱚᱱ ᱦᱟᱸᱜ ᱡᱟᱦᱮᱨ ᱵᱚᱸᱜᱟ ᱵᱚ ᱮᱦᱚᱵ ᱠᱮᱫᱟ, ᱟᱵᱚ ᱡᱟᱦᱟᱸ ᱨᱮᱜᱮ ᱜᱚᱨᱟᱢ ᱡᱚᱠᱷᱚᱱ ᱟᱵᱚ ᱵᱚ ᱵᱮᱨᱮᱫ ᱠᱮᱜᱼᱟ, ᱩᱱ ᱡᱚᱦᱚᱜ ᱡᱟᱦᱮᱨ ᱨᱮ ᱟᱵᱚ ᱵᱚᱸᱜᱟ ᱵᱩᱨᱩ ᱠᱟᱛᱮ, ᱛᱮᱸᱜᱮᱱ ᱠᱟᱛᱮ ᱟᱵᱚ ᱵᱚ ᱵᱚᱸᱜᱟ ᱵᱩᱨᱩ ᱠᱮᱜᱼᱟ, ᱡᱮᱢᱚᱱ ᱱᱚᱣᱟ ᱜᱚᱨᱟᱢ ᱨᱮ ᱟᱞᱮ ᱱᱟᱯᱟᱭ ᱥᱟᱺᱦᱤᱡ ᱞᱮ ᱛᱟᱦᱮᱱ ᱢᱟ᱾ ᱟᱨ ᱟᱵᱚ ᱟᱹᱫᱤᱵᱟᱹᱥᱤ ᱠᱚ ᱱᱟᱯᱟᱭ ᱛᱟᱦᱮᱱ ᱠᱷᱟᱹᱛᱤᱨ ᱟᱵᱚ ᱥᱟᱨᱡᱚᱢ ᱫᱟᱨᱮ ᱵᱩᱴᱟᱹᱨᱮ ᱡᱚᱠᱷᱚᱱ ᱟᱵᱚ ᱵᱚᱸᱜᱟ ᱵᱩᱨᱩ ᱵᱚ ᱮᱦᱚᱵ ᱠᱮᱜᱼᱟ, ᱚᱱᱟ ᱦᱚᱸ ᱥᱟᱨᱡᱚᱢ ᱫᱟᱨᱮ ᱵᱩᱴᱟᱹ ᱡᱚᱠᱷᱚᱱ ᱵᱚ ᱧᱟᱢ ᱠᱮᱜᱼᱟ, ᱚᱱᱟ ᱦᱚᱸ ᱚᱱᱟ ᱟᱵᱚ ᱡᱟᱦᱟᱸ ᱥᱟᱹᱨᱤ ᱥᱟᱨ ᱛᱮ, ᱡᱟᱦᱟᱸ ᱟᱵᱚ ᱚᱱᱟ ᱥᱟᱨ, ᱡᱟᱦᱟᱸ ᱪᱮ ᱟᱵᱚ ᱫᱚ ᱚᱱᱟ ᱨᱮᱫᱚ ᱤᱭᱟᱹ ᱦᱚᱸ ᱵᱟᱭ ᱛᱟᱦᱮᱱᱟ, ᱚᱱᱮ ᱡᱟᱦᱟᱸ ᱠᱚ ᱢᱮᱱᱟ ᱤᱞ᱾ ᱤᱞ ᱦᱚᱸ ᱵᱟᱭ ᱛᱟᱦᱮᱱᱟ᱾ ᱚᱱᱠᱟᱱᱟᱜ ᱥᱟᱨ ᱛᱮ ᱡᱚᱠᱷᱚᱱ ᱚᱱᱟ ᱵᱚ ᱯᱟᱱᱛᱮ ᱧᱟᱢ ᱟᱠᱟᱫᱼᱟ, ᱚᱱᱟ ᱵᱚᱸᱜᱟ ᱵᱩᱨᱩ ᱵᱟᱠᱷᱨᱟ ᱡᱟᱦᱮᱨ ᱟᱭᱳ ᱛᱟᱹᱠᱤᱱᱟᱜ ᱵᱚᱸᱜᱟ ᱵᱩᱨᱩ ᱛᱷᱟᱱ, ᱩᱱ ᱡᱚᱦᱚᱜ ᱠᱷᱚᱱ ᱜᱮ ᱦᱟᱸᱜ ᱱᱚᱣᱟ ᱫᱚ ᱟᱵᱚ ᱫᱚ ᱥᱟᱨᱡᱚᱢ ᱫᱟᱨᱮ ᱵᱩᱴᱟᱹᱨᱮ ᱡᱟᱦᱮᱨ ᱟᱭᱳ ᱛᱟᱹᱠᱤᱱᱟᱜ ᱨᱩᱯ ᱛᱮ ᱟᱹᱠᱤᱱ ᱵᱚ ᱵᱚᱸᱜᱟ ᱵᱩᱨᱩ ᱟᱹᱠᱤᱱ ᱠᱟᱱᱟ᱾ ᱚᱸᱰᱮ ᱡᱟᱦᱮᱨ ᱟᱭᱳ ᱥᱟᱶᱛᱮ ᱞᱤᱴᱟᱹ ᱜᱚᱰᱮᱛ, ᱢᱚᱬᱮ ᱠᱚ ᱛᱩᱨᱩᱭ ᱠᱚ, ᱩᱱᱠᱩ ᱵᱚ ᱧᱩᱢ ᱦᱟᱞᱟᱝᱮᱫ ᱠᱚᱣᱟ, ᱱᱟᱯᱟᱭ ᱛᱮ ᱵᱚ ᱛᱟᱦᱮᱱ ᱢᱟ ᱢᱮᱱᱛᱮ ᱜᱚᱨᱟᱢ ᱨᱮ, ᱡᱮ ᱡᱟᱦᱟᱨ ᱜᱚᱨᱟᱢ ᱨᱮ᱾ ᱚᱱᱟ ᱦᱤᱥᱟᱹᱵ ᱛᱮ ᱟᱵᱚ ᱫᱚ ᱦᱟᱸᱜ ᱥᱟᱨᱱᱟ ᱥᱟᱨ ᱛᱮᱜᱮ ᱵᱚ ᱧᱟᱢ ᱟᱠᱟᱫ ᱠᱤᱱᱟ ᱵᱚᱸᱜᱟ, ᱚᱱᱟ ᱠᱷᱟᱹᱛᱤᱨ ᱛᱮ ᱟᱵᱚ ᱫᱚ ᱥᱟᱨᱱᱟ ᱫᱷᱚᱨᱚᱢ ᱛᱟᱞᱟ ᱛᱟᱞᱟ ᱟᱹᱵᱤᱱ ᱵᱤᱱ ᱧᱮᱞᱟ, 2011 ᱨᱮ ᱡᱚᱠᱷᱚᱱ ᱥᱮᱱᱥᱚᱥ ᱦᱩᱭ ᱞᱮᱱᱟ, ᱚᱱᱟ ᱥᱮᱱᱥᱚᱥ ᱨᱮᱦᱚᱸ ᱟᱵᱚ ᱯᱟᱠᱷᱟ ᱯᱟᱠᱷᱤ, ᱢᱟᱱᱮ, 50 ᱠᱷᱚᱱ 60 ᱞᱟᱠᱷ ᱯᱟᱠᱷᱟ ᱯᱟᱠᱷᱤ ᱟᱵᱚ ᱟᱹᱫᱤᱵᱟᱹᱥᱤ ᱠᱚ ᱟᱵᱚ ᱥᱟᱨᱱᱟ ᱫᱷᱚᱨᱚᱢ ᱢᱮᱱᱛᱮ ᱟᱞᱮᱭᱟᱜ ᱫᱷᱚᱨᱚᱢ ᱠᱚ ᱠᱷᱚᱫᱟ ᱦᱚᱪᱚ ᱞᱮᱫᱟ᱾ ᱚᱱᱟ ᱢᱟ, ᱚᱱᱟ ᱨᱤᱯᱳᱨᱴ ᱜᱮ ᱞᱟᱹᱭᱮᱫᱼᱟᱭ᱾ ᱚᱸᱰᱮ ᱠᱷᱚᱱ ᱜᱮ ᱴᱷᱤᱠᱟᱹᱭ ᱫᱚᱨᱠᱟᱨ ᱡᱮ ᱚᱱᱟ ᱚᱱᱮ ᱠᱚ ᱢᱮᱱ ᱞᱮᱠᱟ, ᱤᱧ ᱢᱚᱱ ᱛᱮ ᱪᱮᱫ ᱤᱧ ᱩᱭᱦᱟᱹᱨᱮᱜᱼᱟ, ᱤᱧ ᱚᱱᱟᱧ ᱵᱟᱭᱱᱟ ᱜᱚᱫ ᱠᱟᱜᱼᱟ, ᱚᱱᱠᱟ ᱫᱚ ᱵᱟᱝ ᱠᱟᱱᱟ᱾ ᱡᱟᱦᱟᱸ ᱦᱚᱨ ᱰᱟᱦᱟᱨ ᱨᱮ ᱟᱵᱚᱣᱟᱜ ᱥᱟᱹᱨᱤᱭᱟᱹᱛ ᱡᱤᱱᱤᱥ ᱢᱮᱱᱟᱜᱼᱟ, ᱡᱟᱦᱟᱸ ᱦᱚᱨ ᱰᱟᱦᱟᱨ ᱨᱮ ᱟᱵᱚ ᱵᱚᱸᱜᱟ ᱵᱩᱨᱩ ᱠᱚᱣᱟᱜ ᱛᱷᱩᱢ ᱫᱟᱲᱮ ᱧᱟᱢᱚᱜᱼᱟ, ᱚᱱᱟ ᱦᱚᱨ ᱰᱟᱦᱟᱨ ᱜᱮ ᱟᱵᱚ ᱫᱚ ᱯᱟᱸᱡᱟ ᱫᱚᱨᱠᱟᱨᱚᱜ ᱠᱟᱱᱟ, ᱟᱹᱜᱤᱞ ᱦᱟᱯᱲᱟᱢ ᱠᱚᱣᱟᱜ ᱦᱚᱨ ᱰᱟᱦᱟᱨ᱾ ᱟᱨ ᱚᱱᱟ ᱦᱚᱨ ᱰᱟᱦᱟᱨ ᱨᱮᱜᱮ ᱟᱵᱚ ᱟᱹᱜᱤᱞ ᱦᱟᱯᱲᱟᱢ ᱠᱚᱦᱚᱸ ᱠᱚ ᱞᱟᱹᱭ ᱦᱚᱴᱚ ᱟᱠᱟᱫ ᱵᱚᱱᱟ᱾ ᱟᱨ ᱚᱱᱟ ᱜᱮᱵᱚ ᱟᱸᱡᱚᱢ ᱧᱟᱢ ᱟᱠᱟᱫᱼᱟ ᱩᱱ ᱡᱚᱦᱚᱜ ᱠᱷᱚᱱ ᱟᱵᱚᱣᱟᱜ ᱫᱚ ᱫᱷᱚᱨᱚᱢ ᱫᱚ ᱥᱟᱨᱱᱟ ᱜᱮ᱾ ᱜᱚᱢᱠᱮ, ᱡᱩᱫᱤ 50 ᱞᱟᱠᱷ 2011 ᱥᱮᱱᱥᱟᱥ ᱨᱮᱠᱚ ᱚᱞ ᱞᱮᱜᱼᱟ, ᱟᱨ ᱱᱤᱛᱚᱜᱟᱜ ᱚᱠᱛᱚ ᱨᱮ ᱟᱭᱢᱟ ᱦᱚᱲ, ᱢᱮᱱᱫᱚ ᱮᱴᱟᱜ ᱜᱟᱛᱟᱠ ᱦᱚᱲ ᱠᱚ, ᱡᱟᱦᱟᱸ ᱞᱮᱠᱟ ᱛᱮᱦᱮᱧ ᱱᱚᱣᱟ ᱵᱷᱟᱨᱚᱛ ᱫᱤᱥᱚᱢ ᱨᱮ ᱟᱭᱢᱟ ᱜᱟᱛᱟᱠ ᱦᱚᱲ ᱢᱮᱱᱟᱜ ᱟᱠᱟᱫ ᱠᱚᱣᱟ, ᱱᱩᱠᱩ ᱠᱚᱣᱟᱜ ᱞᱟᱹᱭ ᱦᱚᱸ ᱱᱚᱣᱟ ᱠᱟᱱ ᱜᱮᱭᱟ, ᱡᱩᱫᱤ ᱡᱟᱦᱟᱸᱭ 50 ᱞᱟᱠᱷ ᱟᱯᱮ ᱯᱮ ᱚᱞ ᱟᱠᱟᱫ ᱛᱟᱦᱮᱱ ᱥᱟᱨᱱᱟ, ᱟᱨ ᱡᱟᱦᱟᱸ 44 ᱞᱟᱠᱷ ᱠᱚ ᱚᱞ ᱞᱮᱫ ᱛᱟᱦᱮᱸᱫ ᱡᱚᱭᱱᱚ, ᱱᱩᱠᱩ ᱦᱚᱸ ᱠᱳᱰ ᱢᱮᱱᱟᱜ ᱟᱠᱟᱫ, ᱟᱯᱮᱭᱟᱜ ᱠᱳᱰ ᱪᱮᱫᱟᱜ ᱵᱟᱹᱪᱩᱜ ᱟᱱᱟ? ᱟᱨ ᱱᱤᱛᱚᱜ ᱡᱚᱛᱚ ᱡᱟᱭᱜᱟ ᱨᱮ ᱛᱮᱦᱮᱧ ᱣᱟᱨᱰ ᱢᱮᱢᱵᱟᱨ ᱠᱷᱚᱱ ᱮᱦᱚᱵ ᱠᱟᱛᱮ ᱛᱮᱦᱮᱧ ᱥᱟᱱᱟᱢ ᱞᱮᱠᱟᱱ ᱴᱚᱴᱷᱟ ᱨᱮ, ᱥᱟᱱᱟᱢ ᱞᱮᱠᱟᱱ ᱴᱷᱟᱶ ᱨᱮ, ᱥᱟᱱᱟᱢ ᱞᱮᱠᱟᱱ ᱦᱩᱫᱟᱹ ᱨᱮ ᱛᱮᱦᱮᱧ ᱟᱯᱮ ᱨᱮᱱ ᱦᱚᱲ ᱠᱚᱜᱮ ᱢᱮᱱᱟᱜ ᱟᱠᱟᱫ ᱠᱚᱣᱟ᱾ ᱛᱮᱦᱮᱧ ᱢᱩᱠᱷᱭᱚᱢᱚᱱᱛᱨᱤ ᱠᱷᱚᱱ ᱮᱦᱚᱵ ᱠᱟᱛᱮ ᱛᱮᱦᱮᱧ ᱡᱟᱦᱟᱸ ᱛᱤᱱᱟᱹᱜ ᱜᱮ ᱞᱳᱠᱥᱚᱵᱷᱟ ᱛᱮᱠᱚ ᱪᱟᱞᱟᱣ ᱟᱠᱟᱱ ᱟᱨ ᱵᱟᱝᱠᱷᱟᱱ ᱵᱤᱫᱷᱟᱱ ᱥᱚᱵᱷᱟ ᱨᱮ ᱡᱟᱦᱟᱸ ᱛᱤᱱᱟᱹᱜ ᱜᱮ ᱮᱢᱮᱞᱮ ᱮᱢᱯᱤ ᱠᱚ ᱢᱮᱱᱟᱜ ᱠᱚᱣᱟ, ᱥᱟᱱᱟᱢ ᱡᱟᱭᱜᱟ ᱨᱮᱛᱚ ᱟᱯᱮ ᱨᱮᱱ ᱜᱮ ᱢᱮᱱᱟᱜ ᱟᱠᱟᱫ ᱠᱚᱣᱟ, ᱥᱟᱱᱟᱢ ᱡᱟᱭᱜᱟ ᱨᱮᱛᱚ ᱛᱮᱦᱮᱧ ᱟᱹᱫᱤᱵᱟᱹᱥᱤ ᱦᱚᱲ ᱜᱮ ᱢᱮᱱᱟᱜ ᱠᱚᱣᱟ᱾ ᱮᱱᱠᱷᱟᱱ ᱱᱤᱛᱚᱜ ᱦᱚᱸ ᱱᱚᱣᱟ ᱫᱷᱚᱨᱚᱢ ᱤᱫᱤ ᱠᱟᱛᱮ ᱱᱩᱱᱟᱹᱝ ᱟᱱᱫᱳᱞᱚᱱ ᱪᱮᱫᱟᱜ ᱞᱟᱹᱠᱛᱤ ᱠᱟᱱᱟ? ᱱᱤᱛᱚᱜ ᱫᱷᱟᱹᱨᱤᱡ ᱠᱳᱰ ᱵᱟᱝ ᱧᱮᱞ ᱨᱮᱱᱟᱜ ᱠᱷᱟᱥ ᱚᱡᱮ ᱪᱮᱫ ᱛᱟᱦᱮᱱ ᱠᱟᱱᱟ, ᱡᱟᱦᱟᱸ ᱯᱚᱨᱮ ᱥᱟᱱᱟᱢ ᱧᱮᱧᱮᱞᱤᱭᱟᱹ ᱠᱚ ᱠᱚᱫᱚ ᱵᱟᱲᱟᱭ ᱧᱚᱜ ᱥᱟᱱᱟ ᱠᱚᱣᱟ? ᱱᱚᱣᱟ ᱫᱚ ᱦᱩᱭᱩᱜ ᱠᱟᱱᱟ ᱡᱟᱹᱛᱤ ᱥᱟᱶᱛᱟ ᱫᱩᱞᱟᱹᱲ᱾ ᱡᱟᱹᱛᱤ ᱥᱟᱶᱛᱟ ᱫᱩᱞᱟᱹᱲ ᱡᱚᱠᱷᱚᱱ ᱚᱱᱮ ᱠᱚ ᱢᱮᱱᱟ, ᱤᱧ ᱫᱚ ᱟᱞᱚᱧ ᱵᱚᱨᱚᱜ ᱢᱟ, ᱤᱧ ᱮᱴᱟᱜ ᱦᱚᱲᱟᱜ ᱡᱟᱹᱨᱥᱤᱧ ᱦᱚᱨᱚᱜ ᱟᱠᱟᱫ ᱨᱮᱦᱚᱸ, ᱛᱮᱦᱮᱧ ᱡᱩᱫᱤ ᱢᱤᱫᱴᱤᱡ ᱡᱟᱭᱜᱟ ᱨᱤᱧ ᱮᱱᱮᱡ ᱠᱟᱱᱟ, ᱤᱧᱟᱹᱜ ᱮᱱᱮᱡ ᱨᱮᱱᱟᱝ ᱡᱟᱦᱟᱸ ᱛᱤᱱᱟᱹᱜ ᱛᱟᱹᱧ ᱢᱮᱱᱟᱜᱼᱟ ᱫᱟᱲᱮ, ᱚᱱᱟ ᱫᱚ ᱤᱧ ᱫᱚ ᱚᱸᱰᱮᱧ ᱫᱮᱠᱷᱟᱣᱟ᱾ ᱚᱱᱟ ᱡᱤᱱᱤᱥ ᱡᱚᱠᱷᱚᱱ ᱟᱵᱚᱣᱟᱜ ᱦᱚᱲᱢᱚ ᱨᱮ ᱵᱟᱭ ᱦᱤᱡᱩᱜᱼᱟ, ᱛᱚᱵ ᱛᱚᱠ ᱫᱚ ᱚᱱᱟ ᱡᱤᱱᱤᱥ ᱫᱚ, ᱚᱱᱟ ᱨᱮᱱᱟᱝ ᱤᱭᱟᱹ ᱫᱚ ᱵᱟᱵᱚ ᱧᱟᱢ ᱫᱟᱲᱮᱭᱟᱜᱼᱟ᱾ ᱚᱱᱮ ᱠᱚ ᱢᱮᱱ ᱞᱮᱠᱷᱟᱱ ᱛᱤᱥ ᱦᱚᱸ ᱚᱱᱟ ᱜᱮᱞᱮ ᱵᱤᱞᱤᱜᱼᱟ ᱢᱮᱱᱛᱮ ᱵᱟᱵᱚ ᱟᱥᱟ᱾ ᱟᱭᱢᱟ ᱥᱟᱨᱦᱟᱣ᱾ ᱥᱤᱫᱷᱟᱹ ᱵᱚ ᱨᱚᱯᱚᱲ ᱠᱟᱱ ᱛᱟᱦᱮᱸᱫ, ᱡᱟᱦᱟᱸ ᱞᱮᱠᱟ ᱟᱥᱮᱠᱟ ᱢᱩᱬᱩᱫ ᱛᱟᱞᱢᱟ ᱨᱤᱱᱤᱡ ᱯᱨᱮᱥᱤᱰᱮᱱᱴ ᱜᱚᱢᱠᱮ ᱛᱟᱹᱠᱤᱱ ᱥᱟᱞᱟᱜ ᱥᱤᱫᱷᱟᱹ ᱵᱚ ᱨᱚᱯᱚᱲ ᱠᱟᱱ ᱛᱟᱦᱮᱸᱫ᱾ ᱫᱷᱚᱨᱚᱢ ᱤᱫᱤ ᱠᱟᱛᱮ ᱱᱤᱛᱚᱜ ᱟᱹᱫᱤᱵᱟᱹᱥᱤ ᱠᱚ ᱡᱟᱸᱫᱮ ᱛᱟᱸᱫᱮ ᱨᱮ ᱢᱮᱱᱟᱜ ᱠᱚᱣᱟ, ᱚᱠᱟ ᱨᱮᱫᱚ ᱛᱮᱦᱮᱧ ᱫᱤᱞᱞᱤ ᱞᱮᱠᱟᱱ ᱨᱟᱡᱽᱫᱷᱟᱱᱤ ᱨᱮ ᱛᱮᱦᱮᱧ ᱚᱠᱟ ᱨᱮᱠᱚ ᱫᱷᱟᱨᱚᱱᱟᱭᱟ, ᱚᱠᱟ ᱛᱮᱦᱮᱧ ᱨᱟᱸᱪᱤ ᱞᱮᱠᱟᱱ ᱢᱤᱫᱴᱟᱝ ᱡᱷᱟᱲᱠᱷᱚᱸᱰ ᱨᱮᱱᱟᱝ ᱡᱟᱦᱟᱸ ᱨᱮ ᱵᱤᱫᱷᱟᱱ ᱥᱚᱵᱷᱟ, ᱞᱳᱠ ᱥᱚᱵᱷᱟ, ᱡᱟᱦᱟᱸ ᱠᱚᱨᱮ ᱱᱚᱝᱠᱟᱱᱟᱜ ᱴᱚᱴᱷᱟ ᱠᱚᱨᱮ ᱟᱭᱢᱟ ᱱᱮᱛᱟ ᱠᱚ ᱤᱫᱤ ᱠᱟᱛᱮ ᱪᱮ ᱟᱵᱚᱨᱮᱱ ᱟᱹᱭᱩᱨᱤᱭᱟᱹ ᱠᱚ ᱤᱫᱤ ᱠᱟᱛᱮ, ᱟᱵᱚ ᱟᱹᱜᱩᱣᱟᱹᱱᱫᱟᱨ ᱠᱚ ᱤᱫᱤ ᱠᱟᱛᱮ ᱦᱟᱡᱟᱨ ᱦᱟᱡᱟᱨ ᱦᱚᱲ ᱫᱷᱟᱨᱚᱱᱟ ᱨᱮᱵᱚᱱ ᱧᱮᱞ ᱞᱮᱫ ᱠᱚ ᱛᱟᱦᱮᱸᱫ᱾ ᱛᱚᱵᱮ ᱱᱤᱛᱚᱜ ᱫᱷᱟᱹᱨᱤᱡ ᱦᱚᱸ 2026-27 ᱥᱮᱱᱥᱟᱥ ᱪᱟᱞᱟᱜ ᱠᱟᱱᱟ, ᱱᱤᱛ ᱫᱷᱟᱹᱨᱤᱡ ᱦᱚᱸ ᱫᱷᱚᱨᱚᱢ ᱨᱮ ᱴᱚᱞᱚᱢᱚᱞᱚ ᱢᱮᱱᱟᱜ ᱠᱚᱣᱟ᱾ ᱱᱚᱣᱟ ᱠᱷᱟᱹᱛᱤᱨ ᱛᱮ ᱪᱤᱱᱛᱟᱹ ᱵᱷᱟᱵᱽᱱᱟ ᱨᱮ ᱢᱮᱱᱟᱜ ᱟᱠᱟᱫ ᱠᱚᱣᱟ᱾ ᱟᱹᱞᱤᱧ ᱢᱚᱴᱠᱟ ᱵᱤᱨᱩᱣᱟᱹ, ᱢᱚᱭᱩᱨᱵᱷᱚᱸᱡᱽ ᱟᱹᱫᱤᱵᱟᱹᱥᱤ ᱦᱚᱲ ᱥᱚᱢᱟᱡᱽ ᱠᱚᱢᱤᱴᱤ ᱨᱮᱱ ᱡᱮᱞᱟ ᱥᱚᱵᱷᱟᱯᱚᱛᱤ᱾ ᱱᱤᱛᱚᱜᱟᱜ ᱚᱠᱛᱚ ᱨᱮ ᱧᱮᱞᱚᱜᱚᱜ ᱠᱟᱱᱟ, ᱡᱟᱦᱟᱸ ᱞᱮᱠᱟ ᱩᱲᱤᱥᱥᱟ ᱨᱮ ᱥᱮᱱᱥᱟᱥ ᱫᱟᱨᱟᱭ ᱠᱟᱱᱟ ᱟᱨ ᱱᱤᱛᱚᱜ ᱱᱤᱡᱮᱛᱮ ᱡᱟᱦᱟᱸ ᱥᱚ ᱯᱳᱨᱴᱟᱞ ᱨᱮ ᱨᱮᱡᱤᱥᱴᱟᱨ ᱪᱟᱞᱟᱜ ᱠᱟᱱᱟ, ᱢᱮᱱᱠᱷᱟᱱ ᱦᱤᱡᱩᱜ ᱠᱟᱱ 16 ᱛᱟᱹᱨᱤᱠᱷ ᱠᱷᱚᱱ ᱟᱹᱛᱩ ᱟᱹᱛᱩ ᱨᱮ ᱚᱲᱟᱜ ᱞᱮᱠᱷᱟ ᱦᱩᱭᱩᱜᱼᱟ᱾ ᱟᱨ ᱱᱚᱣᱟ ᱥᱚᱨᱵᱷᱮ ᱛᱟᱞᱟᱛᱮ ᱱᱤᱛᱚᱜ ᱱᱚᱰᱮ ᱞᱮᱝᱜᱩᱭᱮᱡᱽ ᱨᱮᱱᱟᱝ ᱡᱟᱦᱟᱸ ᱯᱨᱟᱵᱚᱫᱷᱟᱱ, ᱱᱚᱣᱟ ᱵᱟᱝ ᱧᱮᱧᱟᱢᱚᱜ ᱠᱟᱱᱟ, ᱪᱮ ᱱᱚᱝᱠᱟᱱᱟᱜ ᱠᱟᱛᱷᱟ ᱵᱟᱝ ᱵᱟᱲᱟᱭ ᱧᱟᱢᱚᱜ ᱠᱟᱱᱟ᱾ ᱟᱨ ᱛᱮᱦᱮᱧ ᱫᱷᱚᱨᱚᱢ ᱨᱮᱱᱟᱜ ᱠᱟᱛᱷᱟ ᱤᱫᱤ ᱠᱟᱛᱮ ᱟᱭᱢᱟ ᱦᱚᱲ ᱪᱤᱱᱛᱟᱹ ᱨᱮ ᱢᱮᱱᱟᱜ ᱠᱚᱣᱟ, ᱟᱹᱫᱤᱵᱟᱹᱥᱤ ᱚᱠᱟ ᱫᱷᱚᱨᱚᱢ ᱠᱚ ᱚᱞᱟ, ᱱᱚᱣᱟ ᱱᱤᱛ ᱫᱷᱟᱹᱨᱤᱡ ᱦᱚᱸ ᱵᱟᱝ ᱠᱚ ᱠᱚᱱᱯᱷᱟᱨᱢ ᱫᱟᱲᱮᱭᱟᱜ ᱠᱟᱱᱟ᱾ ᱱᱚᱣᱟ ᱠᱚ ᱪᱮᱛᱟᱱ ᱨᱮ ᱢᱮᱱᱟᱜ ᱠᱷᱟᱴᱚ ᱥᱟᱸᱫᱮᱥ ᱵᱤᱱ ᱫᱚᱦᱚᱭᱟ᱾ ᱛᱚ ᱦᱟᱜᱟ ᱠᱚ, ᱫᱤᱥᱚᱢ ᱨᱮ ᱧᱮᱞ ᱛᱟᱱ ᱦᱟᱜᱟ ᱠᱚ ᱡᱚᱠᱷᱟ ᱤᱱᱟᱹᱧ ᱠᱟᱡᱤ ᱟᱯᱮᱭᱟ, ᱛᱤᱥᱤᱧ ᱟᱹᱫᱤᱵᱟᱹᱥᱤ ᱥᱚᱢᱟᱡᱽ ᱢᱤᱫᱚ ᱩᱯᱨᱩᱢ ᱮᱢᱮ ᱞᱟᱹᱜᱤᱫ ᱛᱮ ᱚᱠᱚᱱᱟ ᱪᱤ ᱦᱩᱡᱩᱜ ᱥᱮᱱᱥᱟᱥ ᱨᱮ ᱟᱵᱚ ᱢᱤᱭᱮᱫ ᱜᱮᱵᱚ ᱚᱞᱮᱠᱟ, ᱡᱮᱦᱮᱛᱩ ᱟᱵᱚ ᱡᱩᱫᱤ ᱦᱚ ᱥᱚᱢᱟᱡᱽ ᱦᱚ ᱠᱚᱫᱚ ᱵᱷᱟᱥᱟ ᱦᱚ, ᱡᱟᱹᱛᱤ ᱦᱚ, ᱟᱫᱚ ᱫᱷᱚᱨᱚᱢ ᱫᱚ ᱥᱟᱨᱱᱟ ᱜᱮᱵᱚ ᱚᱞᱮᱠᱟ᱾ ᱟᱵᱚ ᱮᱸᱰᱮ ᱮᱱᱟᱝ ᱮᱠᱚᱛᱟ ᱦᱚᱵᱚᱜᱼᱟ, ᱡᱮᱦᱮᱛᱩ ᱟᱵᱚ ᱥᱟᱨᱱᱟ ᱯᱩᱨᱟᱹᱜ ᱛᱮ ᱯᱩᱨᱟᱹᱜ ᱫᱤᱥᱚᱢ ᱨᱮᱠᱚ ᱚᱞᱮ ᱛᱟᱱᱟ, ᱟᱫᱚ ᱥᱟᱨᱱᱟ ᱫᱷᱚᱨᱚᱢ ᱨᱮᱱ ᱦᱚᱲ ᱠᱚ ᱛᱟᱱᱟ ᱵᱚ᱾ ᱥᱟᱨᱱᱟ ᱫᱷᱚᱨᱚᱢ ᱨᱮᱭᱟᱜ ᱯᱨᱚᱢᱟᱬ ᱥᱚᱦᱚᱧ ᱠᱟᱡᱤ ᱟᱯᱮ ᱨᱮᱫᱚ, ᱡᱮᱦᱮᱛᱩ ᱟᱵᱚ ᱫᱚ ᱫᱮᱥᱟᱣᱞᱤ ᱟᱸᱰᱚ ᱡᱟᱦᱮᱨᱟ ᱨᱮᱵᱚ ᱵᱚᱸᱜᱟᱱ ᱛᱟᱱᱟ, ᱟᱸᱰᱚ ᱢᱮᱨᱚᱢ, ᱢᱤᱰᱤ, ᱥᱩᱠᱨᱤ, ᱟᱸᱰᱚ ᱥᱤᱢ ᱵᱚ ᱵᱚᱸᱜᱟ ᱠᱚ ᱛᱟᱱ ᱦᱚᱲ ᱠᱚᱫᱚ ᱠᱚ ᱦᱚᱵᱟᱭᱟᱱᱟ, ᱥᱚᱵᱮ ᱱᱮᱛᱮ ᱥᱟᱨᱱᱟ ᱫᱷᱚᱨᱚᱢ ᱨᱮᱱ ᱦᱚᱲ ᱠᱚ ᱛᱟᱱᱟ ᱵᱚ᱾ ᱟᱵᱚ ᱫᱚ ᱥᱟᱨᱱᱟ ᱫᱷᱚᱨᱚᱢ ᱜᱮᱵᱚ ᱚᱞᱮᱭᱟ ᱦᱩᱡᱩᱜ ᱥᱮᱱᱥᱟᱥ ᱨᱮ᱾ ᱟᱭᱢᱟ ᱦᱚᱲ ᱛᱮᱦᱮᱧ ᱡᱟᱦᱟᱸ ᱞᱮᱠᱟ ᱵᱚᱱ ᱧᱮᱞ ᱜᱚᱫᱟ, ᱡᱷᱟᱲᱠᱷᱚᱸᱰ ᱦᱩᱭᱩᱜ ᱟᱨ ᱵᱟᱝᱠᱷᱟᱱ ᱵᱮᱝᱜᱚᱞ ᱦᱩᱭᱩᱜ, ᱱᱚᱣᱟ ᱠᱚ ᱡᱟᱭᱜᱟ ᱨᱮ ᱮᱴᱟᱜ ᱮᱴᱟᱜ ᱫᱷᱚᱨᱚᱢ ᱨᱮᱱᱟᱜ ᱪᱟᱨᱪᱟ ᱦᱚᱸ ᱛᱮᱦᱮᱧ ᱟᱹᱭᱩᱨᱤᱭᱟᱹ ᱠᱚ ᱛᱟᱞᱟᱛᱮ ᱧᱮᱞᱚᱜᱚᱜᱼᱟ᱾ ᱚᱠᱚᱭ ᱫᱚᱠᱚ ᱞᱟᱹᱭᱟ ᱥᱟᱹᱨᱤ ᱫᱷᱚᱨᱚᱢ, ᱵᱤᱫᱤᱱ ᱫᱷᱚᱨᱚᱢ, ᱱᱚᱝᱠᱟᱱᱟᱜ ᱪᱟᱨᱪᱟ ᱦᱚᱸ ᱦᱩᱭ ᱜᱚᱫᱚᱜ ᱠᱟᱱᱟ ᱥᱚᱢᱚᱭ ᱨᱮ᱾ ᱱᱚᱣᱟ ᱠᱚ ᱪᱮᱛᱟᱱ ᱨᱮ ᱟᱹᱵᱤᱱ ᱪᱮᱫ ᱵᱤᱱ ᱢᱮᱱᱟ? ᱛᱚ ᱢᱤᱰᱚ ᱡᱤᱱᱤᱥ ᱟᱵᱚ ᱵᱤᱵᱷᱤᱱᱱᱚ ᱯᱨᱚᱠᱟᱨ ᱱᱟᱱᱟ ᱢᱚᱱᱤᱝ ᱠᱚᱨᱚ ᱱᱟᱱᱟ ᱢᱚᱛᱚ, ᱡᱮᱦᱮᱛᱩ ᱠᱚ ᱠᱟᱡᱤ ᱛᱮᱱᱮ ᱢᱤᱰᱚ ᱢᱤᱰᱚ ᱦᱚ ᱫᱚ ᱟᱵᱚ ᱟᱫᱤ ᱫᱷᱚᱨᱚᱢ ᱛᱟᱱᱟ ᱵᱚ᱾ ᱟᱫᱤ ᱫᱷᱚᱨᱚᱢ ᱯᱚᱨᱮ ᱮᱱ ᱦᱚ ᱠᱚᱜᱮ ᱠᱚ ᱠᱟᱡᱤ ᱛᱮᱱᱮ ᱛᱤᱥᱤᱝ ᱫᱚ ᱟᱵᱚ ᱫᱩᱯᱩᱵ ᱫᱷᱚᱨᱚᱢ᱾ ᱫᱩᱯᱩᱵ ᱫᱷᱚᱨᱚᱢ ᱯᱚᱨᱮ ᱱᱟ ᱫᱚᱠᱚ ᱠᱟᱡᱤ ᱛᱮᱱᱮ ᱠᱟᱜᱮ ᱟᱹᱫᱤᱵᱟᱹᱥᱤ ᱵᱚ ᱫᱷᱚᱨᱚᱢ ᱵᱚ ᱚᱞᱮᱭᱟ᱾ ᱤᱱᱟᱹ ᱫᱚ ᱜᱟᱞᱛᱤᱭᱚᱜ ᱛᱟᱱᱟ, ᱡᱮᱦᱮᱛᱩ ᱟᱵᱚ ᱫᱚ ᱟᱵᱚ ᱯᱩᱨᱵᱚ ᱯᱩᱨᱩᱥ ᱦᱚᱭᱛᱮ ᱚᱠᱚᱱᱟᱜ ᱫᱷᱚᱨᱚᱢ ᱨᱮ ᱢᱮᱱᱟᱜ ᱟᱹᱜᱩ ᱟᱠᱟᱫ ᱵᱚ, ᱥᱟᱨᱱᱟ ᱫᱷᱚᱨᱚᱢ ᱨᱮ᱾ ᱟᱵᱚ ᱥᱟᱨᱱᱟ ᱫᱷᱚᱨᱚᱢ ᱨᱮᱭᱟᱜ ᱨᱤᱛᱤ ᱨᱮᱣᱟᱡᱽ ᱜᱮ ᱱᱟ ᱟᱵᱚ ᱢᱟᱱᱟᱛᱤᱧ ᱛᱮᱱ ᱤᱫᱤ ᱠᱮᱫ ᱛᱮ ᱵᱟᱦᱟ ᱯᱚᱨᱚᱵᱽ ᱦᱚᱵᱟᱭᱟᱱᱟ ᱟᱵᱚᱣᱟᱜ ᱥᱟᱨᱡᱚᱢ ᱵᱟᱦᱟ, ᱵᱤᱱᱟᱹ ᱥᱟᱨᱡᱚᱢ ᱵᱟᱦᱟ ᱛᱮᱫᱚ ᱵᱟᱦᱟ ᱯᱚᱨᱚᱵᱽ ᱠᱟ ᱦᱚᱵᱟᱣᱚᱜᱼᱟ᱾ ᱮᱱᱟ ᱢᱮᱱᱛᱮ ᱟᱵᱚ ᱫᱚ ᱥᱟᱨᱡᱚᱢ ᱵᱟᱦᱟ ᱟᱫᱚ ᱯᱚᱨᱚᱵᱽ ᱯᱩᱱᱟᱹᱭ ᱠᱚ ᱟᱵᱚᱣᱟᱜ ᱫᱚ ᱥᱟᱨᱱᱟ ᱫᱷᱚᱨᱚᱢ ᱨᱮᱭᱟᱜ ᱞᱮᱠᱟ ᱛᱮᱜᱮ ᱦᱚᱵᱟᱱ ᱛᱟᱱ ᱤᱫᱤ ᱠᱮᱫ ᱛᱮ ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱚ ᱛᱟᱱᱟ ᱵᱚ᱾ ᱡᱚᱱᱚᱢ ᱛᱚᱨᱟ ᱪᱮ ᱟᱵᱚ ᱥᱟᱨ ᱠᱚ ᱵᱤᱰᱟᱹ ᱵᱚ ᱛᱟᱱ ᱛᱤᱱᱟᱹᱜ ᱟᱵᱚ ᱵᱚᱦᱚᱜ ᱯᱟᱨᱮ ᱤᱱᱠᱩ ᱫᱚᱠᱚ ᱦᱚᱵᱟᱭᱮᱱᱟ ᱥᱚᱵᱮᱱ ᱥᱟᱨᱱᱟ ᱫᱷᱚᱨᱚᱢ᱾